ᱢᱮᱱᱠᱚ ᱧᱩᱛ ᱚᱲᱟᱜ ᱨᱮ ᱡᱩᱫᱤ ᱵᱟᱹᱛᱤᱢ ᱡᱮᱨᱮᱫ ᱞᱮᱠᱷᱟᱱ, ᱵᱟᱹᱛᱤ ᱵᱚᱛᱚᱨ ᱛᱮᱫᱚ ᱧᱩᱛᱮ ᱫᱟᱹᱲᱟ᱾ ᱟᱨ ᱨᱮᱸᱜᱮᱡ ᱚᱲᱟᱜ ᱭᱟ ᱫᱩᱠ ᱚᱲᱟᱜ ᱨᱮ ᱥᱤᱪᱪᱷᱟᱢ ᱪᱮᱫ ᱞᱮᱠᱷᱟᱱ, ᱥᱤᱪᱪᱷᱟ ᱢᱟᱨᱥᱟᱞ ᱛᱮ ᱟᱢᱟᱝ ᱫᱩᱠᱮ ᱫᱟᱹᱲᱟ᱾ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱮᱦᱚᱵ ᱠᱟᱫᱟ, ᱱᱤᱛᱤᱧ ᱵᱚᱱᱫᱟ? ᱵᱟᱝ, ᱵᱟᱝ, ᱵᱟᱹᱧ ᱵᱚᱱᱫᱟ ᱤᱧ ᱦᱚᱸ᱾ ᱢᱮᱱᱠᱷᱟᱱ ᱚᱠᱟ ᱥᱚᱢᱚᱭ, ᱚᱠᱟ ᱡᱟᱭᱜᱟ ᱨᱮᱠᱤᱱ ᱧᱩ ᱞᱮᱫᱟ, ᱚᱸᱰᱮ ᱜᱮᱵᱚᱱ ᱧᱩᱭᱟ᱾ ᱱᱟᱥᱟ ᱛᱮ ᱟᱵᱚᱣᱟᱜ ᱦᱟᱛᱟᱝ ᱫᱚᱭ ᱫᱟᱜ ᱮᱫ ᱛᱟᱵᱚᱱᱟ᱾ ᱟᱨ ᱦᱟᱛᱟᱝ ᱫᱟᱜ ᱞᱮᱱ ᱛᱟᱢ ᱠᱷᱟᱱ, ᱦᱟᱛᱟᱝ ᱫᱟᱜᱚᱜ ᱠᱟᱱ ᱛᱟᱵᱚᱱᱟ᱾ ᱟᱨ ᱫᱟᱜ ᱞᱮᱱᱠᱷᱟᱱ ᱵᱟᱭ ᱢᱮᱱᱟ, "ᱩᱱᱤ ᱫᱚ ᱤᱧ ᱜᱚ ᱠᱟᱱᱟᱭ, ᱩᱱᱤ ᱡᱚᱱᱚᱢ ᱠᱟᱫᱮᱭᱟ᱾" ᱵᱟᱭ ᱢᱮᱱᱟ, "ᱩᱱᱤ ᱫᱚ ᱤᱧ ᱵᱟᱵᱟ ᱠᱟᱱᱟᱭ, ᱤᱧ ᱡᱚᱱᱚᱢ ᱠᱟᱫᱮᱭᱟ᱾" ᱠᱟᱡᱮ ᱦᱟᱛᱟᱝ ᱢᱟ ᱫᱟᱜᱚᱜ ᱠᱟᱱ ᱛᱟᱭ᱾ ᱟᱫᱚ ᱟᱯᱟ ᱦᱚᱸᱠᱤᱱ ᱞᱟᱹᱭᱟ, ᱮᱸᱜᱟ ᱦᱚᱸᱠᱤᱱ ᱞᱟᱹᱭᱟ, ᱟᱨ ᱟᱵᱚᱣᱟᱜ ᱜᱷᱟᱨᱚᱸᱡᱽ ᱫᱚ ᱫᱷᱤᱨᱮ ᱫᱷᱤᱨᱮ ᱥᱮᱨᱢᱟ ᱠᱷᱚᱱ ᱴᱷᱟᱹᱠᱩᱨᱡᱤ ᱦᱮᱡ ᱮᱱᱟ, ᱢᱮᱛᱟᱜ ᱠᱟᱱᱟ, "ᱯᱚᱴᱚᱢ ᱦᱟᱺᱰᱤ ᱵᱮᱱᱟᱣ ᱵᱮᱱ᱾" ᱟᱨ ᱧᱤᱫᱟᱹ ᱧᱩ ᱦᱚᱪᱚ ᱞᱮᱫ ᱠᱤᱱᱟ᱾ ᱩᱱᱠᱤᱱᱟᱜ ᱩᱢᱮᱨ ᱠᱚᱢ ᱥᱮ ᱠᱚᱢ 22-25 ᱵᱚᱪᱷᱚᱨ ᱛᱟᱦᱮᱸ ᱠᱟᱱᱟ᱾ ᱟᱨ ᱱᱮᱛᱟᱨ ᱢᱟ ᱜᱤᱫᱽᱨᱟᱹ ᱢᱮᱞᱟ ᱴᱟᱺᱰᱤ ᱠᱚ ᱧᱩᱭᱟ, ᱟᱨ ᱟᱵᱚ ᱵᱚᱱ ᱵᱮᱱᱟᱣ᱾ ᱥᱤᱪᱪᱷᱟ ᱨᱮᱱᱟᱜ ᱢᱟᱨᱥᱟᱞ ᱡᱩᱫᱤ ᱵᱷᱤᱛᱤᱨ ᱨᱮ ᱵᱚᱞᱚᱭᱮᱱᱟ ᱟᱢᱟᱜ ᱡᱤᱣᱤ ᱨᱮ, ᱛᱚ ᱥᱤᱪᱪᱷᱟ ᱵᱚᱛᱚᱨ ᱛᱮ ᱮᱠᱫᱚᱢ ᱫᱩᱠᱮ ᱫᱟᱹᱲ ᱨᱮᱱᱟᱜ ᱯᱷᱩᱨᱥᱚᱛ ᱵᱟᱭ ᱧᱟᱢᱟ᱾ ᱚᱠᱟ ᱦᱚᱨ ᱛᱮ ᱪᱟᱞᱟᱜᱼᱟ ᱵᱟᱝ, ᱚᱱᱟ ᱨᱮᱱᱟᱜ ᱵᱩᱡᱽᱛᱮ ᱜᱮ ᱵᱟᱢ ᱧᱟᱢᱟ᱾ ᱥᱤᱨᱯ ᱥᱤᱪᱪᱷᱟ ᱩᱱᱟᱹᱜ ᱟᱞᱢᱟᱱ ᱟᱱᱢᱳᱞ ᱪᱤᱡᱽ ᱠᱟᱱᱟ ᱥᱤᱪᱪᱷᱟ᱾ ᱯᱚᱭᱥᱟ ᱟᱨᱡᱟᱣ ᱞᱟᱹᱜᱤᱫ ᱛᱮᱫᱚ ᱪᱟᱥ ᱢᱮ ᱵᱮᱸᱜᱟᱲ ᱵᱤᱞᱟᱹᱛᱤ, ᱚᱱᱟ ᱦᱚᱸᱵᱚᱱ ᱤᱫᱤ ᱫᱟᱲᱮᱭᱟᱜᱼᱟ, ᱠᱳᱭ ᱡᱟᱹᱨᱩᱨᱤ ᱵᱟᱝ ᱠᱟᱱᱟ᱾ ᱢᱟᱛᱠᱚᱢ ᱫᱚᱵᱚᱱ ᱦᱟᱞᱟᱝ ᱜᱮᱭᱟ, ᱢᱟᱛᱠᱚᱢ ᱨᱮᱱᱟᱜ ᱜᱩᱱ ᱱᱤᱱᱟᱹᱜ ᱢᱮᱱᱟᱜᱼᱟ, ᱟᱸᱫᱟᱜ ᱠᱟᱛᱮ ᱡᱚᱢ ᱢᱮ, ᱛᱤᱠᱤ ᱠᱟᱛᱮ ᱡᱚᱢ ᱢᱮ, ᱠᱳᱭ ᱡᱟᱹᱨᱩᱨᱤ ᱵᱟᱝ ᱠᱟᱱᱟ ᱡᱮ ᱯᱟᱹᱣᱨᱟᱹ ᱵᱮᱱᱟᱣ ᱠᱟᱛᱮ ᱟᱹᱠᱷᱨᱤᱧ ᱞᱮᱠᱷᱟᱱ ᱯᱚᱭᱥᱟ ᱦᱩᱭᱩᱜᱼᱟ᱾ ᱢᱟᱛᱠᱚᱢ ᱞᱟᱴᱷᱟ ᱠᱚ ᱢᱮᱱᱮᱫ ᱛᱮ ᱥᱮᱫᱟᱭ, ᱚᱱᱟᱢ ᱡᱚᱢ ᱞᱮᱠᱷᱟᱱ ᱵᱟᱝ ᱟᱹᱰᱤ ᱢᱚᱡᱽ ᱦᱚᱲᱢᱚ᱾ ᱢᱤᱱ ᱥᱟᱦᱮᱵᱽ ᱦᱮᱢᱵᱨᱚᱢ, ᱟᱫᱚ ᱢᱟ ᱟᱢ ᱦᱚᱸ ᱱᱤᱭᱟᱹ ᱱᱟᱥᱟ ᱢᱩᱠᱛ ᱚᱵᱷᱤᱭᱟᱱ ᱠᱚᱣᱟᱜ ᱪᱮᱫ ᱢᱚᱦᱚᱛᱛᱚ ᱠᱟᱱᱟ, ᱚᱱᱟ ᱱᱚᱰᱮ ᱵᱟᱨ ᱠᱟᱛᱷᱟ ᱱᱩᱠᱩ ᱠᱚᱢ ᱞᱟᱹᱭ ᱥᱚᱫᱚᱨ ᱠᱚ ᱠᱟᱱᱟ᱾ ᱢᱤᱫ ᱫᱚ ᱩᱱᱠᱩ ᱜᱚᱜᱚ ᱛᱟᱠᱚ, ᱱᱚᱛᱮ ᱦᱤᱡᱩᱜ ᱯᱮ, ᱱᱚᱛᱮ ᱦᱤᱡᱩᱜ ᱯᱮ, ᱱᱚᱛᱮ ᱦᱤᱡᱩᱜ ᱯᱮ ᱫᱮᱞᱟ ᱥᱟᱱᱟᱢ᱾ ᱛᱮᱦᱮᱧ ᱱᱚᱣᱟ ᱯᱟᱹᱴᱭᱟᱹ ᱥᱮᱫ ᱦᱤᱡᱩᱜ ᱯᱮ᱾ ᱯᱚᱧᱪᱟᱭᱮᱛ ᱫᱚ ᱠᱟᱱᱟ ᱨᱩᱯᱟᱱ, ᱟᱨ ᱜᱨᱟᱢ ᱫᱚ ᱦᱮᱸ, ᱠᱷᱟᱹᱞᱤ ᱜᱮᱭᱟ, ᱠᱷᱟᱹᱞᱤ ᱜᱮᱭᱟ, ᱦᱤᱡᱩᱜ ᱯᱮ ᱫᱮᱞᱟ᱾ ᱟᱹᱰᱤ ᱫᱮᱞᱟ, ᱟᱹᱰᱤ ᱫᱮᱞᱟ, ᱫᱮᱞᱟ᱾ ᱥᱟᱨᱦᱟᱣ ᱟᱨ ᱟᱹᱰᱤ ᱱᱟᱯᱟᱭ, ᱵᱚᱦᱩᱛ ᱠᱷᱩᱥᱤ ᱨᱮᱱᱟᱜ ᱠᱟᱛᱷᱟ ᱠᱟᱱᱟ ᱡᱮ ᱛᱟᱞᱵᱟᱦᱟᱞ ᱜᱨᱟᱢ ᱟᱛᱳ ᱨᱮ ᱛᱮᱦᱮᱧ ᱥᱚᱱᱚᱛ ᱥᱟᱱᱛᱟᱞ ᱥᱚᱢᱟᱡᱽ ᱧᱮᱞᱚᱜ ᱛᱟᱵᱚᱱ, ᱥᱚᱱᱚᱛ ᱥᱟᱱᱛᱟᱞ ᱥᱚᱢᱟᱡᱽ ᱜᱩᱨᱩᱡᱤ ᱮᱦᱚᱵ ᱞᱮᱫᱟᱭ, ᱟᱨ ᱱᱚᱣᱟ ᱮᱦᱚᱵ ᱠᱟᱛᱮᱫ ᱜᱮ ᱜᱩᱨᱩᱡᱤ ᱱᱤᱛᱚᱜ ᱡᱷᱟᱲᱠᱷᱚᱸᱰ ᱨᱟᱡᱽ ᱮ ᱟᱞᱟᱜᱽ ᱠᱟᱜ ᱛᱟᱵᱚᱱᱟ᱾ ᱱᱤᱛᱚᱜ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱜᱮᱭᱟ, ᱞᱮᱠᱤᱱ ᱩᱱᱤᱭᱟᱜ ᱰᱟᱦᱟᱨ ᱛᱮ ᱟᱵᱚ ᱵᱚᱱ ᱛᱟᱲᱟᱢᱟ᱾ ᱛᱚ ᱥᱚᱱᱚᱛ ᱥᱟᱱᱛᱟᱲ ᱥᱚᱢᱟᱡᱽ ᱨᱮᱜᱮ ᱱᱟᱥᱟ ᱢᱩᱠᱛᱤ ᱦᱚᱸ ᱢᱮᱱᱟᱜᱼᱟ ᱡᱩᱲᱟᱹᱣ, ᱛᱟᱠᱤ ᱥᱚᱢᱟᱡᱽ ᱥᱟᱶᱛᱮ ᱱᱚᱣᱟ ᱫᱚ ᱡᱩᱲᱟᱹᱣ ᱢᱮᱱᱟᱜᱼᱟ᱾ ᱛᱚ ᱤᱧᱟᱹᱝ ᱯᱚᱨᱤᱪᱚᱭ ᱯᱟᱦᱞᱮ ᱢᱟ ᱤᱧ ᱢᱟ ᱢᱤᱱ ᱥᱟᱦᱮᱵ ᱦᱮᱢᱵᱨᱚᱢ ᱠᱟᱹᱱᱟᱹᱧ᱾ ᱟᱛᱳ ᱫᱚ ᱨᱩᱯᱟᱱ, ᱴᱚᱞᱟ ᱛᱤᱞᱟᱹᱭᱵᱟᱹᱫᱽ᱾ ᱟᱨ ᱤᱧ ᱫᱚ ᱵᱚᱱ ᱵᱤᱵᱷᱟᱜᱽ ᱨᱤᱧ ᱠᱟᱹᱢᱤ ᱠᱟᱱ ᱛᱟᱦᱮᱸᱫ, ᱯᱷᱚᱨᱮᱥᱴ ᱚᱯᱷᱤᱥᱟᱨ ᱵᱮᱱᱟᱣ ᱠᱟᱛᱮ ᱤᱧ ᱨᱤᱴᱟᱭᱟᱨ ᱟᱠᱟᱱᱟ᱾ ᱟᱫᱚᱧ ᱨᱤᱴᱟᱭᱟᱨ ᱮᱱ ᱠᱷᱟᱱ ᱵᱤᱥᱣᱚ ᱨᱮᱱ ᱚᱫᱷᱭᱚᱠᱥ ᱠᱟᱱ ᱛᱟᱵᱚᱱᱟᱭ ᱥᱚᱱᱫᱤᱯ ᱵᱟᱹᱵᱩ, ᱱᱚᱣᱟ ᱥᱚᱱᱚᱛ ᱥᱟᱱᱛᱟᱞ ᱥᱚᱢᱟᱡᱽ ᱨᱮᱱ ᱯᱩᱨᱵᱤ ᱴᱩᱸᱰᱤ ᱨᱮᱱ ᱚᱫᱷᱭᱚᱠᱥ ᱠᱟᱱ ᱛᱟᱵᱚᱱᱟᱭ, ᱩᱱᱤ ᱥᱟᱶᱛᱮ ᱥᱚᱢᱯᱚᱨᱠ ᱦᱩᱭᱱᱟ 2024-23 ᱨᱮᱜᱮ᱾ ᱟᱫᱚ ᱟᱞᱮ ᱫᱚ ᱞᱟᱦᱟ ᱫᱚ ᱚᱸᱰᱮ ᱞᱮ ᱜᱟᱞᱢᱟᱨᱟᱜ ᱠᱟᱱᱟ, ᱤᱭᱟᱹᱨᱮ, ᱨᱟᱢᱠᱟᱹᱱᱟᱹᱞᱤ, ᱚᱱᱟ ᱥᱠᱩᱞᱟᱜ ᱴᱟᱺᱰᱤ ᱴᱷᱮᱱ᱾ ᱥᱟᱞ ᱵᱷᱟᱨ ᱠᱟ ᱦᱩᱭᱱᱟ᱾ ᱛᱚ ᱢᱟᱹᱦᱱᱟᱹ ᱨᱮ ᱯᱟᱦᱞᱟ ᱨᱚᱵᱤᱵᱟᱨ ᱛᱚ ᱟᱞᱮ ᱫᱩᱲᱩᱵ ᱫᱩᱲᱩᱵ ᱛᱮᱞᱮ, ᱞᱟᱦᱟ ᱫᱚ ᱰᱷᱮᱨ ᱞᱮ ᱡᱟᱣᱨᱟ, ᱛᱟᱭᱚᱢ ᱛᱮ ᱢᱟᱱᱮ ᱠᱚᱢ ᱤᱫᱤᱭᱮᱱ, ᱠᱚᱢ ᱤᱫᱤᱭᱮᱱ ᱠᱷᱟᱱ ᱢᱮᱱᱫᱟ, ᱵᱟᱝ, ᱱᱤᱛᱚᱜ ᱫᱚ ᱥᱟᱞ ᱵᱷᱟᱨ ᱦᱩᱭᱱᱟ, 2 ᱥᱟᱞ ᱞᱮᱠᱟ ᱦᱩᱭᱱᱟ, ᱱᱤᱛᱚᱜ ᱫᱚ ᱟᱛᱳ ᱨᱮ ᱪᱟᱞᱟᱣ ᱠᱟᱛᱮ, ᱟᱛᱳ ᱨᱮᱦᱚᱸ ᱥᱚᱨᱠᱟᱨ ᱥᱮᱫ ᱠᱷᱚᱱ ᱢᱤᱫᱴᱮᱱ ᱢᱚᱦᱤᱞᱟ ᱥᱚᱢᱤᱛᱤ ᱵᱮᱱᱟᱣ ᱟᱠᱟᱱᱟ, ᱩᱱᱠᱩ ᱦᱚᱸ ᱱᱚᱣᱟ ᱥᱚᱢᱤᱛᱤ ᱨᱮᱵᱚᱱ ᱦᱚᱦᱚ ᱡᱟᱨᱣᱟ ᱠᱚᱣᱟ ᱟᱨ ᱢᱤᱫ ᱫᱟᱨᱮ ᱨᱮ, ᱢᱤᱫᱴᱮᱱ ᱫᱟᱨᱮ ᱵᱩᱴᱟᱹ ᱨᱮ ᱫᱩᱲᱩᱵ ᱠᱟᱛᱮ ᱟᱵᱚ ᱱᱚᱣᱟ ᱵᱚᱱ ᱪᱤᱱᱛᱟᱹᱱᱟ, ᱡᱟᱦᱟᱸ ᱚᱸᱰᱮ ᱟᱵᱚ ᱵᱚᱱ ᱪᱤᱱᱛᱟᱹᱱᱮᱫ ᱛᱟᱦᱮᱸᱱ ᱨᱟᱢᱠᱟᱹᱱᱟᱹᱞᱤ ᱨᱮ, ᱡᱮ ᱥᱚᱢᱟᱡᱽ ᱵᱟᱠᱷᱨᱟ᱾ ᱟᱵᱚ ᱱᱤᱛᱚᱜ ᱛᱟᱞᱵᱟᱦᱟᱞ ᱜᱨᱟᱢ ᱠᱟᱱᱟ, ᱛᱚ ᱥᱮᱫᱟᱭ ᱫᱚ ᱦᱟᱱᱟ ᱴᱩᱲᱤ ᱱᱚᱣᱟ ᱴᱩᱲᱤ ᱠᱚ ᱚᱲᱟᱜᱚᱜ ᱠᱟᱱ ᱛᱟᱦᱮᱸᱫ, ᱛᱚ ᱚᱱᱟᱨᱮ ᱵᱚᱦᱩᱛ ᱮᱴᱠᱮᱴᱚᱬᱮ ᱦᱩᱭᱩᱜ ᱠᱟᱱ ᱛᱟᱦᱮᱸᱫ, ᱠᱟᱢᱲᱟ ᱠᱩᱢᱲᱩ᱾ ᱛᱚ ᱩᱱᱠᱩ ᱫᱚ ᱵᱟᱝ, ᱢᱤᱫᱴᱮᱱ ᱠᱩᱞᱦᱤ ᱵᱚᱱ ᱵᱮᱱᱟᱣᱟ᱾ ᱛᱚ ᱚᱱᱠᱟ ᱜᱮ ᱠᱩᱞᱦᱤ ᱱᱚᱣᱟ ᱛᱟᱞᱵᱟᱦᱟᱞ ᱵᱮᱱᱟᱣ ᱟᱠᱟᱱᱟ, ᱢᱤᱫ ᱚᱲᱟᱜ ᱵᱟᱨ ᱚᱲᱟᱜ ᱚᱲᱟᱜ ᱛᱮ, ᱛᱚ ᱯᱚᱨᱤᱵᱟᱨ ᱦᱩᱭᱱᱟ᱾ ᱛᱚ ᱚᱱᱠᱟ ᱜᱮ ᱜᱩᱨᱩᱡᱤ ᱮᱦᱚᱵ ᱟᱠᱟᱫ ᱛᱟᱵᱚᱱᱟ ᱡᱮ ᱥᱟᱱᱟᱢ ᱥᱟᱱᱛᱟᱲ ᱥᱚᱢᱟᱡᱽ, ᱚᱱᱟ ᱦᱚᱸ ᱢᱤᱫᱴᱮᱱ ᱯᱚᱨᱤᱵᱟᱨ ᱠᱟᱱ ᱜᱮᱭᱟ᱾ ᱥᱟᱱᱟᱛ ᱢᱟᱱᱮ ᱫᱷᱚᱨᱚᱢ, ᱥᱚᱢᱟᱡᱽ ᱢᱟᱱᱮ ᱯᱚᱨᱤᱵᱟᱨ᱾ ᱟᱨ ᱱᱚᱣᱟ ᱞᱟᱦᱟ ᱥᱮᱫ ᱪᱮᱫ ᱞᱮᱠᱟᱛᱮ ᱵᱚᱱ ᱛᱟᱲᱟᱢᱟ, ᱟᱨ ᱟᱵᱚ ᱨᱟᱡᱽ ᱵᱚᱱ ᱧᱟᱢ ᱟᱠᱟᱫ ᱨᱮᱦᱚᱸ ᱟᱵᱚ ᱱᱤᱛᱚᱜ ᱟᱹᱰᱤ ᱛᱟᱭᱚᱢ ᱨᱮᱜᱮ ᱢᱮᱱᱟᱜ ᱵᱚᱱᱟ᱾ ᱞᱟᱸᱫᱟᱭ ᱫᱟᱠᱚ ᱟᱵᱚᱣᱟᱜ ᱨᱟᱡᱽ, ᱟᱨ ᱟᱵᱚ ᱜᱮ ᱥᱟᱱᱛᱟᱲ, ᱟᱵᱚ ᱜᱮ ᱨᱮᱸᱜᱮᱡ, ᱟᱵᱚ ᱞᱟᱦᱟ ᱥᱮᱫ ᱭᱟ ᱫᱷᱚᱱ ᱦᱩᱭᱩᱜ ᱠᱟᱱ ᱛᱟᱵᱚᱱᱟ, ᱭᱟ ᱯᱚᱭᱥᱟ ᱠᱩᱲᱤ ᱦᱩᱭᱩᱜ ᱠᱟᱱᱟ᱾ ᱥᱤᱧ ᱧᱤᱫᱟᱹ ᱟᱵᱚ ᱵᱚᱱ ᱢᱮᱦᱱᱚᱛ ᱮᱫᱟ, ᱪᱟᱥ ᱫᱟᱵᱚᱱ ᱦᱩᱲᱩ, ᱥᱟᱱᱟᱢᱟᱜ ᱟᱨᱡᱟᱣ ᱫᱟᱵᱚᱱ, ᱠᱩᱧ ᱟᱵᱚ ᱵᱚᱱ ᱞᱟᱭ ᱮᱫᱟ, ᱥᱟᱱᱟᱢᱟᱜ, ᱟᱨ ᱟᱵᱚ ᱴᱷᱮᱡ ᱜᱮ ᱫᱷᱚᱱ ᱵᱟᱝ᱾ ᱮᱭᱥᱟ ᱪᱮᱫ? ᱫᱤᱠᱩ ᱫᱚ ᱵᱟᱠᱚ ᱪᱟᱥ ᱫᱟ, ᱟᱫᱟᱨ ᱠᱟᱥᱴ ᱵᱟᱠᱚ ᱪᱟᱥ ᱫᱟ, ᱢᱟᱨᱣᱟᱲᱤ ᱡᱮᱭᱥᱮ ᱢᱮᱱᱟᱜ ᱠᱚ, ᱩᱱᱠᱩ ᱴᱷᱮᱱ ᱜᱮ ᱫᱷᱟᱱ ᱪᱟᱣᱞᱮ ᱥᱚᱵ ᱠᱩᱪ᱾ ᱟᱪᱪᱷᱟ, ᱟᱵᱚ ᱫᱚ ᱟᱵᱚᱨᱮᱱ ᱚᱲᱟᱜ ᱢᱤᱫᱴᱮᱱ ᱜᱷᱟᱨᱚᱸᱡᱽ ᱢᱮᱱᱟᱜᱼᱟ, ᱜᱷᱟᱨᱚᱸᱡᱽ ᱨᱮᱱ ᱢᱟᱹᱞᱤᱠ ᱫᱚ ᱡᱮᱭᱥᱮ ᱫᱮᱥ ᱨᱮ ᱜᱨᱤᱦ ᱢᱚᱱᱛᱨᱤ, ᱛᱚ ᱚᱱᱟ ᱞᱮᱠᱟ ᱚᱲᱟᱜ ᱨᱮ ᱢᱤᱫᱴᱮᱱ ᱢᱚᱱᱛᱨᱤ ᱢᱮᱱᱟᱭ ᱛᱟᱵᱚᱱᱟ, ᱚᱲᱟᱜ ᱜᱨᱤᱦ ᱥᱣᱟᱢᱤ ᱡᱤ ᱡᱟᱦᱟᱸ ᱠᱚ ᱢᱮᱛᱟ ᱠᱚᱣᱟ, ᱯᱚᱨᱤᱵᱟᱨ ᱜᱚᱜᱚ, ᱫᱟᱠᱟᱭ ᱜᱚ, ᱵᱟᱹᱦᱩ ᱜᱚᱜᱚ, ᱛᱚ ᱜᱤᱫᱽᱨᱟᱹ ᱢᱮᱱᱟᱜ ᱠᱚᱣᱟ, ᱛᱚ ᱩᱱᱤ ᱜᱮ ᱩᱛᱩ ᱫᱟᱠᱟ ᱠᱟᱛᱮ ᱮᱢᱟ ᱠᱚ ᱠᱟᱱᱟ ᱟᱨ ᱟᱵᱚ ᱵᱚᱱ ᱡᱚᱢ ᱮᱫᱟ᱾ ᱛᱚ ᱟᱵᱚᱨᱮᱱ ᱜᱤᱫᱽᱨᱟᱹ ᱟᱵᱚ ᱛᱮ ᱮᱢ ᱡᱚᱢ ᱠᱟᱛᱮ ᱵᱚᱱ ᱦᱮᱣᱟ ᱠᱚᱣᱟ, ᱟᱨ ᱩᱱᱠᱩ ᱜᱤᱫᱽᱨᱟᱹ ᱫᱚ ᱢᱤᱫ ᱫᱤᱱ ᱦᱤᱞᱳᱜ ᱚᱱᱟ ᱜᱷᱟᱨᱚᱸᱡᱽ ᱨᱮᱱ ᱢᱟᱹᱞᱤᱠ ᱮ ᱵᱮᱱᱟᱜᱼᱟ᱾ ᱛᱚ ᱱᱤᱛᱚᱜ ᱧᱮᱞᱚᱜ ᱠᱟᱱᱟ ᱟᱵᱚ ᱟᱛᱩ ᱨᱮ ᱡᱮ ᱯᱷᱩᱴᱵᱚᱞ ᱜᱨᱟᱣᱩᱱᱰ ᱴᱟᱺᱰᱤ ᱭᱟ ᱢᱮᱞᱟ ᱴᱟᱺᱰᱤ ᱱᱟᱥᱟ ᱵᱚᱱ ᱤᱫᱤᱭᱮᱫᱟ, ᱞᱮᱠᱤᱱ ᱱᱟᱥᱟ ᱪᱮᱫ ᱠᱟᱱᱟ ᱚᱱᱟ ᱵᱟᱵᱚᱱ ᱵᱟᱰᱟᱭᱮᱫᱟ᱾ ᱱᱟᱥᱟ ᱠᱚ ᱧᱩᱭᱮᱫᱟ, ᱪᱮᱫᱟᱜ ᱠᱚ ᱧᱩᱭᱟ? ᱥᱮᱫᱟᱭ ᱵᱟᱵᱟ ᱢᱟ ᱠᱚ ᱢᱮᱱᱮᱫ ᱛᱟᱦᱮᱸᱫ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱟᱹᱫᱤᱵᱟᱹᱥᱤ ᱠᱤᱱ ᱵᱮᱱᱟᱣ ᱠᱟᱛᱮᱫ ᱠᱤᱱ ᱧᱩ ᱦᱚᱪᱚ ᱞᱮᱫ ᱠᱚᱣᱟ᱾ ᱥᱮᱨᱢᱟ ᱠᱷᱚᱱ ᱴᱷᱟᱹᱠᱩᱨ ᱡᱤ ᱦᱮᱡ ᱮᱱᱟ, ᱢᱮᱛᱟᱜ ᱠᱤᱱᱟ ᱯᱚᱴᱚᱢ ᱦᱟᱺᱰᱤ ᱵᱮᱱᱟᱣ ᱵᱮᱱ, ᱟᱨ ᱧᱤᱫᱟᱹ ᱧᱩ ᱦᱚᱪᱚ ᱞᱮᱫ ᱠᱤᱱᱟ᱾ ᱩᱱᱠᱤᱱᱟᱜ ᱩᱢᱮᱨ ᱠᱚᱢ ᱥᱮ ᱠᱚᱢ 22-25 ᱵᱚᱪᱷᱚᱨ ᱛᱟᱦᱮᱸ ᱠᱟᱱᱟ᱾ ᱟᱨ ᱱᱮᱛᱟᱨ ᱢᱟ ᱜᱤᱫᱽᱨᱟᱹ ᱢᱮᱞᱟ ᱴᱟᱺᱰᱤ ᱠᱚ ᱧᱩᱭᱟ ᱟᱨ ᱟᱵᱚ ᱵᱚᱱ ᱵᱮᱱᱟᱣ ᱠᱟᱛᱮ ᱵᱚᱱ ᱤᱫᱤᱭᱮᱫᱟ᱾ ᱛᱚ ᱚᱱᱟ ᱦᱚᱨ ᱛᱮᱵᱚᱱ ᱪᱟᱞᱟᱜ ᱠᱷᱟᱱ ᱩᱱᱠᱤᱱ ᱢᱟ ᱧᱤᱫᱟᱹ ᱠᱤᱱ ᱧᱩ ᱞᱮᱫ ᱟᱨ ᱵᱟᱨ ᱦᱚᱲ ᱠᱤᱱ ᱧᱩ ᱞᱮᱫ ᱚᱲᱟᱜ ᱵᱷᱤᱛᱨᱤ ᱨᱮ᱾ ᱚᱱᱟ ᱫᱚ ᱟᱫᱚ ᱚᱲᱟᱜ ᱵᱷᱤᱛᱨᱤ ᱨᱮᱱᱟᱜ ᱪᱤᱡᱽ ᱢᱮᱞᱟ ᱴᱟᱺᱰᱤ ᱨᱮ ᱪᱟᱞᱟᱜ ᱠᱟᱱᱟ᱾ ᱟᱨ ᱢᱮᱞᱟ ᱴᱟᱺᱰᱤ ᱨᱮ ᱫᱩᱨᱩᱯᱭᱳᱜᱽ ᱦᱩᱭᱩᱜ ᱠᱟᱱᱟ, ᱥᱟᱹᱦᱤ ᱢᱟᱱᱱᱮ ᱵᱟᱝ ᱦᱩᱭᱩᱜ ᱠᱟᱱᱟ᱾ ᱩᱱᱤ ᱦᱚᱸ ᱵᱮᱤᱡᱽᱡᱚᱛᱚᱜ ᱠᱟᱱᱟ᱾ ᱩᱱᱤ ᱦᱟᱺᱰᱤ ᱦᱚᱸ ᱡᱟᱦᱟᱸ ᱵᱷᱤᱛᱨᱤ ᱚᱲᱟᱜ ᱨᱮᱱ ᱪᱤᱡᱽ ᱦᱟᱱᱮ ᱢᱮᱞᱟ ᱴᱟᱺᱰᱤ, ᱯᱷᱩᱴᱵᱚᱞ ᱜᱨᱟᱣᱩᱱᱰ ᱴᱟᱺᱰᱤ ᱨᱮ ᱪᱟᱞᱟᱣ ᱠᱟᱛᱮ ᱚᱱᱟ ᱵᱮᱣᱦᱟᱨ ᱦᱩᱭᱩᱜ ᱠᱟᱱᱟ᱾ ᱚᱱᱟ ᱵᱮᱣᱦᱟᱨ ᱦᱚᱸ ᱥᱚᱢᱟᱡᱽ ᱨᱮᱱᱟᱜ ᱫᱚ ᱵᱤᱨᱳᱫᱷ ᱜᱮ ᱦᱩᱭᱩᱜ ᱠᱟᱱᱟ᱾ ᱚᱲᱟᱜ ᱨᱮᱱᱟᱜ ᱪᱤᱡᱽ ᱡᱩᱫᱤ ᱵᱟᱦᱨᱮ ᱪᱟᱞᱟᱜᱼᱟ ᱛᱚ ᱵᱤᱨᱳᱫᱷ ᱜᱮ ᱦᱩᱭᱩᱜᱼᱟ᱾ ᱚᱲᱟᱜ ᱨᱮᱱᱟᱜ ᱥᱚᱢᱯᱚᱛᱤ ᱵᱟᱦᱨᱮ ᱪᱟᱞᱟᱜᱼᱟ ᱛᱚ ᱵᱤᱨᱳᱫᱷ ᱜᱮ ᱦᱩᱭᱩᱜᱼᱟ᱾ ᱛᱚ ᱚᱱᱟ ᱞᱮᱠᱟ ᱟᱵᱚᱣᱟᱜ ᱥᱚᱢᱟᱡᱽ ᱪᱤᱡᱽ ᱰᱟᱢᱟᱰᱳᱞᱚᱜ ᱠᱟᱱ ᱛᱟᱵᱚᱱᱟ, ᱩᱴᱩ ᱰᱩᱵᱩᱜ ᱠᱟᱱᱟ ᱟᱵᱚᱣᱟᱜ ᱥᱚᱢᱟᱡᱽ᱾ ᱟᱨ ᱥᱚᱢᱟᱡᱽ ᱫᱚ ᱵᱚᱰᱮᱜ ᱠᱟᱱᱟ᱾ ᱥᱚᱢᱟᱡᱽ ᱪᱤᱠᱟᱹᱛᱮ ᱵᱚᱰᱮᱜᱼᱟ? ᱱᱚᱜᱼᱚ ᱱᱚᱝᱠᱟᱛᱮ ᱵᱚᱰᱮᱜᱼᱟ᱾ ᱟᱵᱚᱣᱟᱜ ᱟᱹᱨᱤᱪᱟᱹᱞᱤ ᱵᱟᱹᱲᱤᱡᱚᱜ ᱠᱟᱱ ᱛᱟᱵᱚᱱᱟ᱾ ᱟᱵᱚᱨᱮᱱ ᱜᱤᱫᱽᱨᱟᱹ, ᱟᱵᱚ ᱥᱟᱱᱛᱟᱲ ᱦᱚᱯᱚᱱ ᱨᱮᱱ ᱜᱤᱫᱽᱨᱟᱹᱣᱟᱜ ᱭᱟ ᱟᱵᱚᱣᱟᱜ ᱦᱟᱛᱟᱝ ᱫᱚ ᱟᱹᱰᱤ ᱜᱮ ᱞᱟᱥᱮᱨᱟ ᱟᱣᱨ ᱡᱟᱹᱛᱤ ᱠᱷᱚᱱ ᱫᱚ᱾ ᱧᱮᱞ ᱟᱠᱟᱫᱟ ᱥᱮᱫᱟᱭ ᱠᱷᱚᱱ, ᱞᱮᱠᱤᱱ ᱟᱵᱚᱣᱟᱜ ᱫᱚ ᱵᱷᱩᱛᱨᱩᱜ ᱠᱟᱱ ᱛᱟᱵᱚᱱᱟ᱾ ᱪᱮᱫ ᱛᱮ ᱵᱷᱩᱛᱨᱩᱜ ᱠᱟᱱᱟ? ᱚᱱᱮ ᱢᱚᱡᱽ ᱫᱟᱜ ᱵᱟᱵᱚᱱ ᱧᱩᱭᱟ, ᱟᱨ ᱢᱚᱡᱽ ᱫᱟᱠᱟ ᱵᱟᱵᱚᱱ ᱡᱚᱢᱮᱫ, ᱱᱟᱥᱟ ᱛᱮ ᱟᱵᱚᱣᱟᱜ ᱦᱟᱛᱟᱝ ᱫᱚᱭ ᱫᱟᱜ ᱮᱫ ᱛᱟᱵᱚᱱᱟ᱾ ᱟᱨ ᱦᱟᱛᱟᱝ ᱫᱟᱜ ᱞᱮᱱ ᱛᱟᱢ ᱠᱷᱟᱱ ᱟᱢ ᱫᱚ ᱞᱟᱥᱮᱨ ᱦᱟᱛᱟᱝ ᱵᱟᱢ ᱢᱮᱱ ᱫᱟᱲᱮᱭᱟᱜᱼᱟ᱾ ᱯᱩᱨᱩᱫᱷᱩᱞ, ᱪᱮᱫᱟᱜ ᱢᱮᱱᱮᱫ ᱛᱟᱦᱮᱸᱫ, ᱱᱩᱭ ᱫᱚ ᱯᱩᱨᱩᱫᱷᱩᱞ ᱠᱟᱱᱟᱭ, ᱱᱩᱭ ᱫᱚ ᱞᱟᱥᱮᱨ ᱦᱟᱛᱟᱝ ᱠᱟᱱᱟᱭ, ᱱᱩᱭ ᱫᱚ ᱥᱮᱬᱟ ᱦᱚᱲ ᱠᱟᱱᱟᱭ᱾ ᱟᱨ ᱟᱵᱚᱨᱮᱱ ᱜᱤᱫᱽᱨᱟᱹ ᱱᱤᱛᱚᱜ ᱵᱟᱠᱚ ᱥᱮᱬᱟᱜ ᱠᱟᱱᱟ᱾ ᱢᱤᱫᱴᱮᱱ ᱜᱤᱫᱽᱨᱟᱹ ᱦᱚᱸ ᱵᱟᱹᱲᱤ ᱢᱩᱥᱠᱤᱞ ᱛᱮ ᱢᱮᱴᱨᱤᱠ ᱠᱚ ᱯᱟᱥ ᱮᱫᱟ, ᱤᱱᱴᱟᱨ ᱪᱟᱞᱟᱜ ᱪᱟᱞᱟᱜ ᱛᱮ, ᱵᱤᱭᱮ ᱪᱟᱞᱟᱜ ᱪᱟᱞᱟᱜ ᱛᱮ ᱩᱱᱤᱭᱟᱜ ᱦᱟᱛᱟᱝ ᱫᱚ ᱫᱟᱜᱚᱜ ᱠᱟᱱ ᱛᱟᱭᱟ, ᱵᱟᱝᱜᱮ ᱮᱴᱟᱜ ᱥᱮᱫ ᱮ ᱵᱮᱣᱦᱟᱨ ᱫᱟᱭ᱾ ᱡᱟᱦᱟᱸ ᱥᱮᱫ ᱟᱭᱟᱜ ᱦᱟᱛᱟᱝ ᱫᱟᱜᱚᱜ ᱛᱟᱭᱟ, ᱵᱷᱩᱛᱨᱩᱜ ᱛᱟᱭᱟ, ᱡᱮᱥᱮ ᱵᱷᱩᱛᱨᱩᱜ ᱛᱟᱦᱮᱸᱫ ᱴᱮᱸᱜᱚᱡ ᱠᱚ ᱫᱷᱤᱨᱤ ᱨᱮ ᱯᱟᱲᱟᱣ ᱞᱮᱱᱠᱷᱟᱱ ᱴᱮᱸᱜᱚᱡ ᱦᱚᱸ ᱵᱷᱩᱛᱨᱩᱜ ᱛᱟᱦᱮᱸᱫ᱾ ᱚᱱᱟ ᱞᱮᱠᱟ ᱟᱵᱚᱣᱟᱜ ᱦᱟᱛᱟᱝ ᱦᱟᱱᱟ ᱨᱮ ᱪᱟᱞᱟᱜ ᱠᱟᱱᱟ, ᱫᱟᱜ ᱮᱫ ᱛᱟᱵᱚᱱᱟᱭ, ᱟᱨ ᱜᱤᱫᱽᱨᱟᱹᱣᱟᱜ ᱦᱟᱛᱟᱝ ᱫᱟᱜᱚᱜ ᱠᱟᱱ ᱛᱟᱵᱚᱱᱟ᱾ ᱟᱨ ᱫᱟᱜ ᱞᱮᱱᱠᱷᱟᱱ ᱵᱟᱭ ᱢᱮᱱᱟ ᱩᱱᱤ ᱫᱚ ᱤᱧ ᱜᱚ ᱠᱟᱱᱟᱭ, ᱩᱱᱤ ᱡᱚᱱᱚᱢ ᱠᱟᱫᱤᱧ, ᱵᱟᱭ ᱢᱮᱱᱟ ᱩᱱᱤ ᱫᱚ ᱤᱧ ᱵᱟᱵᱟ ᱠᱟᱱᱟᱭ, ᱡᱚᱱᱚᱢ ᱠᱟᱫᱤᱧ᱾ ᱠᱟᱡᱮ ᱦᱟᱛᱟᱝ ᱢᱟ ᱫᱟᱜᱚᱜ ᱠᱟᱱ ᱛᱟᱭ᱾ ᱟᱫᱚ ᱟᱯᱟ ᱦᱚᱸ ᱠᱤᱱ ᱞᱟᱹᱭᱟ, ᱮᱸᱜᱟ ᱦᱚᱸ ᱠᱤᱱ ᱞᱟᱹᱭᱟ, ᱟᱨ ᱟᱵᱚᱣᱟᱜ ᱜᱷᱟᱨᱚᱸᱡᱽ ᱫᱚ ᱫᱷᱤᱨᱮ ᱫᱷᱤᱨᱮ ᱨᱟᱹᱯᱩᱫᱚᱜ ᱠᱟᱱ ᱛᱟᱵᱚᱱᱟ᱾ ᱦᱟᱺᱰᱤ ᱯᱟᱹᱣᱨᱟᱹ ᱠᱳᱭ ᱠᱷᱟᱨᱟᱯ ᱪᱤᱡᱽ ᱫᱚ ᱵᱟᱝ ᱠᱟᱱᱟ, ᱵᱮᱣᱦᱟᱨ ᱠᱷᱟᱨᱟᱯ᱾ ᱡᱟᱦᱟᱸ ᱵᱚᱸᱜᱟ ᱵᱩᱨᱩᱢ ᱮᱢᱟᱭᱟ, ᱚᱸᱰᱮ ᱫᱚ ᱠᱟᱹᱴᱤᱡ ᱢᱟᱨᱟᱝ ᱜᱤᱫᱽᱨᱟᱹᱭ ᱧᱩᱭᱟ᱾ ᱡᱟᱦᱟᱸ ᱫᱟᱜ ᱮᱢ ᱪᱚᱰᱚᱨᱟ, ᱚᱸᱰᱮ ᱫᱚ ᱦᱟᱱᱟᱢ ᱪᱚᱰᱚᱨᱟ᱾ ᱞᱮᱠᱤᱱ ᱡᱚ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱥᱤᱨᱡᱟᱹᱣ ᱟᱠᱟᱫ ᱠᱷᱟᱱ, ᱚᱱᱟ ᱦᱚᱸ ᱟᱭᱟᱜ ᱡᱟᱭᱜᱟ ᱨᱮ ᱛᱟᱦᱮᱸ ᱦᱚᱪᱚᱣᱟᱜ, ᱵᱷᱤᱛᱨᱤ ᱚᱲᱟᱜ ᱜᱮ ᱛᱟᱦᱮᱸ ᱦᱚᱪᱚᱣᱟᱜ᱾ ᱤᱭᱟᱹ ᱱᱟᱦᱤ ᱠᱤ ᱴᱟᱺᱰᱤ ᱴᱩᱠᱩᱨ, ᱫᱚ ᱵᱟᱹᱴᱤᱭᱟᱹ ᱨᱮ ᱭᱟ ᱠᱟᱦᱟᱨᱮ ᱜᱤᱫᱽᱨᱟᱹ ᱵᱟᱠᱚ ᱧᱩᱭ᱾ ᱵᱷᱤᱛᱨᱤ ᱨᱮᱱᱟᱜ ᱫᱚ ᱵᱷᱤᱛᱨᱤ ᱚᱲᱟᱜ, ᱡᱮᱥᱮ ᱵᱟᱯᱞᱟ ᱨᱮᱠᱚ ᱤᱭᱟᱹᱭᱮᱫ ᱜᱮᱭᱟ, ᱯᱟᱨᱚᱢᱮᱫ ᱜᱮᱭᱟ, ᱵᱟᱯᱞᱟ ᱨᱮᱵᱚᱱ ᱪᱚᱰᱚᱨᱮᱫ ᱜᱮᱭᱟ᱾ ᱦᱮᱸ, ᱠᱟᱹᱵᱷᱤ ᱠᱟᱹᱵᱷᱤ ᱢᱟ ᱫᱟᱜ ᱛᱮᱦᱚᱸ ᱪᱷᱩᱛ ᱞᱮᱱᱠᱷᱟᱱ ᱢᱟ ᱫᱟᱜ ᱛᱮᱦᱚᱸ ᱯᱟᱨᱚᱢᱚᱜ ᱠᱟᱱ ᱜᱮᱭᱟ᱾ ᱦᱚᱞᱟ ᱢᱟᱦᱫᱮᱨ ᱞᱮ ᱵᱟᱯᱞᱟᱭᱮᱱᱟ ᱞᱮ, ᱫᱟᱜ ᱛᱮᱜᱮ ᱞᱮ ᱯᱟᱨᱚᱢ ᱠᱮᱫᱟ᱾ ᱦᱟᱺᱰᱤ ᱢᱟ ᱪᱷᱩᱛ ᱟᱠᱟᱱ ᱛᱟᱦᱮᱸᱫ᱾ ᱛᱚ ᱠᱳᱭ ᱡᱟᱹᱨᱩᱨᱤ ᱵᱟᱝ ᱠᱟᱱᱟ ᱡᱮ ᱦᱟᱺᱰᱤ ᱛᱮᱜᱮ ᱡᱟᱦᱟᱱᱟᱜ ᱠᱟᱢᱚᱜᱼᱟ᱾ ᱞᱮᱠᱤᱱ ᱛᱚ ᱚᱱᱟ ᱤᱭᱟᱹᱛᱮ ᱤᱧ ᱫᱩᱧ ᱢᱮᱱᱟ, ᱱᱟᱥᱟ ᱢᱩᱠᱛᱤ ᱵᱚᱱ ᱵᱚᱱᱫ ᱞᱮᱠᱷᱟᱱ ᱛᱚ ᱚᱨ ᱟᱪᱪᱷᱟ ᱦᱩᱭᱩᱜᱼᱟ, ᱟᱵᱚᱣᱟᱜ ᱡᱤᱵᱚᱱ ᱥᱩᱨᱚᱠᱥᱤᱛ ᱛᱟᱵᱚᱱᱟ, ᱟᱵᱚ ᱢᱚᱡᱽ ᱛᱮᱵᱚᱱ ᱫᱟᱲᱮ, ᱢᱟᱭᱟᱝ ᱢᱚᱡᱽ ᱛᱮ ᱛᱟᱦᱮᱱ ᱛᱟᱵᱚᱱᱟ᱾ ᱦᱮᱸ, ᱨᱚᱲ ᱟᱵᱚᱱ ᱢᱚᱡᱽ ᱛᱮ, ᱨᱚᱲ ᱦᱚᱸ ᱢᱚᱡᱽ ᱛᱮ ᱵᱟᱵᱚᱱ ᱵᱟᱲᱟᱭᱟ᱾ ᱨᱚᱲᱮᱢ ᱪᱮᱫ ᱞᱮᱠᱷᱟᱱ ᱚᱞᱮᱢ ᱪᱮᱫᱟ, ᱚᱞᱮᱢ ᱪᱮᱫ ᱞᱮᱠᱷᱟᱱ ᱨᱚᱲᱮᱢ ᱪᱮᱫᱟ᱾ ᱚᱱᱟᱢ ᱟᱫ ᱞᱮᱠᱷᱟᱱ ᱟᱢᱟᱝ ᱡᱟᱹᱛᱤ ᱦᱚᱸ ᱟᱫᱚᱜ ᱛᱟᱢᱟ, ᱟᱢᱟᱝ ᱚᱞ ᱟᱨ ᱨᱚᱲᱮᱢ ᱟᱫ ᱞᱮᱠᱷᱟᱱ ᱦᱚᱲ ᱦᱚᱸᱢ ᱟᱫᱚᱜᱼᱟ, ᱟᱨ ᱠᱚ ᱟᱫᱚᱜ ᱠᱟᱱ ᱛᱟᱵᱚᱱᱟ ᱱᱤᱛᱤᱧ ᱧᱮᱞ ᱫᱟᱹᱧ ᱫᱷᱤᱨᱮ ᱫᱷᱤᱨᱮ ᱛᱮ᱾ ᱚᱱᱟ ᱤᱭᱟᱹᱛᱮ ᱚᱞ ᱯᱟᱲᱦᱟᱣ ᱵᱚᱱ ᱪᱮᱫᱟ, ᱟᱨ ᱜᱤᱫᱽᱨᱟᱹ ᱥᱠᱩᱞ ᱵᱚᱱ ᱠᱳᱞ ᱠᱚᱣᱟ, ᱟᱨ ᱜᱤᱫᱽᱨᱟᱹ ᱫᱚᱵᱚᱱ ᱠᱩᱨᱩᱢᱩᱴᱩ ᱵᱚᱱ ᱯᱟᱲᱦᱟᱣ ᱦᱚᱪᱚ ᱠᱚᱣᱟ᱾ ᱟᱨ ᱜᱚᱜᱚ ᱛᱟᱠᱚ ᱦᱚᱸ ᱫᱷᱮᱭᱟᱱ ᱵᱚᱱ ᱮᱢᱟ, ᱡᱟᱦᱟᱸ ᱢᱚᱦᱤᱞᱟ ᱥᱚᱢᱤᱛᱤ ᱯᱮ ᱪᱟᱞᱟᱣ ᱮᱫᱟ, ᱯᱟᱲᱦᱟᱣ ᱞᱮᱠᱷᱟ ᱢᱮᱱᱟᱜ ᱯᱮᱭᱟ᱾ ᱜᱤᱫᱽᱨᱟᱹᱭ ᱥᱮᱱ ᱠᱟᱱ ᱠᱷᱟᱱ ᱦᱮᱡ ᱠᱟᱛᱮ ᱠᱩᱞᱤᱭᱮᱢ, "ᱪᱮᱫ ᱠᱚ ᱵᱮᱴᱟ ᱯᱮ ᱯᱟᱲᱦᱟᱣᱱᱟ, ᱢᱟᱥᱮ ᱞᱟᱹᱭᱟᱹᱧ ᱢᱮ᱾" ᱩᱱᱤ ᱦᱚᱸ ᱡᱟᱸᱪᱮ ᱢᱮ᱾ ᱟᱨ ᱜᱤᱫᱽᱨᱟᱹ ᱱᱤᱛᱚᱜ ᱵᱟᱵᱚᱱ ᱯᱟᱲᱦᱟᱣ ᱦᱚᱪᱚ ᱠᱚᱣᱟ, ᱛᱚ ᱮᱠ ᱥᱚᱢᱚᱭ ᱛᱷᱟ ᱠᱤ ᱵᱤᱱᱟᱹ ᱯᱟᱲᱦᱟᱣ ᱠᱟᱛᱮ ᱦᱚᱸ ᱨᱟᱡᱽᱯᱟᱴ ᱠᱚ ᱪᱟᱞᱟᱣ ᱠᱮᱫᱟ᱾ ᱱᱤᱛᱚᱜ ᱱᱚᱣᱟ ᱠᱟᱹᱞᱤ ᱡᱩᱜᱽ ᱨᱮᱫᱚ ᱯᱟᱲᱦᱟᱜ ᱨᱮᱱᱟᱜ ᱵᱚᱦᱩᱛ ᱡᱚᱨᱩᱨᱤ ᱠᱟᱱᱟ᱾ ᱥᱤᱪᱪᱷᱟ ᱦᱤ ᱫᱷᱚᱱ ᱠᱟᱱᱟ, ᱦᱟᱥᱟ ᱜᱚᱜ ᱠᱟᱛᱮ ᱵᱟᱵᱚᱱ ᱟᱹᱥᱩᱞ ᱫᱟᱲᱮᱭᱟᱜᱼᱟ᱾ ᱠᱷᱮᱛ ᱜᱮᱢ ᱵᱮᱱᱟᱣ ᱫᱟᱲᱮᱭᱟᱜᱼᱟ, ᱚᱱᱟ ᱢᱟ ᱵᱟᱢ ᱪᱟᱥ, ᱥᱚᱢᱚᱭ ᱨᱮ ᱵᱟᱭ ᱫᱟᱜᱟ᱾ ᱚᱱᱟ ᱤᱭᱟᱹᱛᱮ ᱯᱟᱲᱦᱟ ᱞᱤᱠᱷᱟ, ᱥᱤᱪᱪᱷᱟ ᱦᱤ ᱫᱷᱚᱱ ᱦᱮ, ᱟᱨ ᱥᱤᱪᱪᱷᱟ ᱦᱤ ᱥᱚᱢᱟᱡᱽ ᱫᱚᱭ ᱥᱩᱥᱟᱹᱨᱟ᱾ ᱢᱮᱱᱠᱚ ᱧᱩᱛ ᱚᱲᱟᱜ ᱨᱮ ᱡᱩᱫᱤ ᱵᱟᱹᱛᱤᱢ ᱡᱮᱨᱮᱫ ᱞᱮᱠᱷᱟᱱ, ᱵᱟᱹᱛᱤ ᱵᱚᱛᱚᱨ ᱛᱮᱫᱚ ᱧᱩᱛᱮ ᱫᱟᱹᱲᱟ᱾ ᱟᱨ ᱨᱮᱸᱜᱮᱡ ᱚᱲᱟᱜ ᱭᱟ ᱫᱩᱠ ᱚᱲᱟᱜ ᱨᱮ ᱥᱤᱪᱪᱷᱟᱢ ᱪᱮᱫ ᱞᱮᱠᱷᱟᱱ, ᱥᱤᱪᱪᱷᱟ ᱢᱟᱨᱥᱟᱞ ᱛᱮ ᱟᱢᱟᱝ ᱫᱩᱠ ᱮ ᱫᱟᱹᱲᱟ, ᱨᱳᱜᱽ ᱦᱚᱸᱭ ᱫᱟᱹᱲᱟ᱾ ᱛᱤᱱᱟᱹᱜ ᱨᱳᱜᱽ ᱢᱮᱱᱟᱜ ᱛᱟᱢᱟ, ᱥᱤᱪᱪᱷᱟ ᱨᱮᱱᱟᱜ ᱢᱟᱨᱥᱟᱞ ᱡᱩᱫᱤ ᱵᱷᱤᱛᱤᱨ ᱨᱮ ᱵᱚᱞᱚᱭᱮᱱᱟ ᱟᱢᱟᱝ ᱡᱤᱣᱤ ᱨᱮ, ᱛᱚ ᱥᱤᱪᱪᱷᱟ ᱵᱚᱛᱚᱨ ᱛᱮ ᱮᱠᱫᱚᱢ ᱫᱩᱠ ᱮ ᱫᱟᱹᱲ ᱨᱮᱱᱟᱜ ᱯᱷᱩᱨᱥᱚᱛ ᱵᱟᱭ ᱧᱟᱢᱟ᱾ ᱚᱠᱟ ᱦᱚᱨ ᱛᱮ ᱪᱟᱞᱟᱜᱼᱟ ᱵᱟᱝ, ᱚᱱᱟ ᱨᱮᱱᱟᱜ ᱵᱩᱡᱽᱛᱮ ᱜᱮ ᱵᱟᱢ ᱧᱟᱢᱟ᱾ ᱥᱤᱨᱯ ᱥᱤᱪᱪᱷᱟ ᱩᱱᱟᱹᱜ ᱟᱞᱢᱟᱱ ᱟᱱᱢᱳᱞ ᱪᱤᱡᱽ ᱠᱟᱱᱟ᱾ ᱥᱤᱪᱪᱷᱟ ᱵᱤᱜᱽᱜᱟᱱ ᱡᱚ ᱢᱮᱱᱟᱜᱼᱟ ᱥᱮ, ᱯᱟᱲᱦᱟᱣ ᱞᱮᱱᱠᱷᱟᱱᱮᱢ ᱟᱢᱟᱝ ᱥᱚᱝᱥᱟᱨ ᱚᱥᱟᱨᱚᱜᱼᱟ, ᱥᱚᱢᱟᱡᱽ ᱚᱥᱟᱨᱚᱜᱼᱟ, ᱫᱩᱱᱤᱭᱟᱹ ᱢᱟᱨᱥᱟᱞᱚᱜᱼᱟ, ᱟᱢᱟᱝ ᱚᱲᱟᱜ ᱢᱟ ᱢᱟᱨᱥᱟᱞᱚᱜ ᱛᱟᱢ ᱜᱮ ᱵᱤᱡᱽᱞᱤ ᱵᱟᱹᱛᱤ ᱞᱮᱠᱟ᱾ ᱵᱤᱫᱽᱫᱟᱹ ᱨᱮᱱᱟᱜ ᱩᱱᱟᱹᱜ ᱟᱸᱴ ᱯᱟᱲᱦᱟᱣ ᱞᱮᱠᱷᱟ ᱫᱷᱚᱱ ᱥᱟᱢᱵᱲᱟᱣ ᱵᱟᱢ ᱥᱟᱢᱵᱲᱟᱣᱟ᱾ ᱮᱭᱥᱮ ᱛᱚ ᱨᱮᱸᱜᱮᱡ ᱦᱚᱲ ᱠᱚ ᱥᱟᱶᱟᱭ ᱞᱮᱠᱷᱟᱱ ᱵᱟᱝ, ᱠᱷᱟᱹᱨᱟᱹᱭ ᱠᱚᱨᱮ ᱦᱩᱲᱩ ᱪᱟᱣᱞᱮ ᱵᱟᱝ ᱥᱟᱦᱟᱵ ᱞᱟᱹᱜᱤᱫᱚᱜᱼᱟ᱾ ᱛᱚ ᱚᱱᱠᱟ ᱜᱮ ᱥᱤᱪᱪᱷᱟ ᱨᱮᱱᱟᱜ ᱫᱷᱚᱱ ᱯᱟᱲᱦᱟᱣ ᱞᱮᱱᱠᱷᱟᱱ ᱵᱚᱱ ᱧᱮᱞ ᱟᱠᱟᱫ ᱠᱚᱣᱟ ᱯᱟᱲᱦᱟᱣ ᱦᱚᱲ, ᱫᱷᱚᱱ ᱪᱮᱛᱟᱱ ᱫᱷᱚᱱ ᱦᱩᱭᱩᱜᱼᱟ᱾ ᱟᱨ ᱚᱱᱟ ᱫᱷᱚᱱ ᱵᱟᱝ ᱫᱚ ᱥᱮᱸᱜᱮᱞᱮ ᱞᱚ ᱤᱬᱤᱡᱟ, ᱫᱟᱜ ᱮ ᱜᱟᱞᱟᱣᱟ, ᱥᱚᱱᱟ ᱞᱮᱠᱟᱱ ᱫᱷᱚᱱ ᱠᱟᱱᱟ ᱥᱤᱪᱪᱷᱟ ᱫᱷᱚᱱ ᱫᱚ᱾ ᱚᱱᱟ ᱛᱤᱧ ᱢᱮᱱᱟ, ᱜᱤᱫᱽᱨᱟᱹ ᱵᱚᱱ ᱯᱟᱲᱦᱟᱣ ᱦᱚᱪᱚ ᱠᱚᱣᱟ ᱟᱨ ᱮᱠᱫᱚᱢ ᱡᱚᱢ ᱨᱮᱱᱟᱜ ᱵᱚᱱ ᱥᱤᱪᱪᱷᱟᱭᱟ᱾ ᱟᱵᱚ ᱫᱚ ᱟᱵᱚᱣᱟᱜ ᱦᱚᱲᱢᱚ, ᱵᱚᱦᱚᱜ, ᱩᱵ, ᱢᱮᱫ, ᱰᱟᱴᱟ, ᱟᱲᱟᱜ ᱥᱟᱠᱟᱢ ᱡᱚᱢ ᱦᱚᱲ ᱠᱟᱱᱟ ᱵᱚᱱ, ᱛᱚᱣᱟ ᱧᱩ ᱦᱚᱲ ᱠᱟᱱᱟ ᱵᱚᱱ᱾ ᱤᱱᱟᱹ ᱠᱤ ᱡᱤᱞ ᱠᱩᱴᱤ, ᱡᱤᱞ ᱡᱚᱢ ᱦᱚᱲ ᱫᱚ ᱛᱟᱹᱨᱩᱵ, ᱥᱮᱛᱟ ᱠᱚ ᱢᱮᱱᱟᱜ ᱠᱚᱣᱟ, ᱜᱟᱨᱚ ᱛᱟᱠᱚ ᱢᱮᱱᱟᱜ, ᱯᱩᱥᱤ, ᱩᱱᱠᱩᱣᱟᱜ ᱰᱟᱴᱟ ᱫᱚ ᱪᱩᱞᱤ ᱪᱩᱞᱤ ᱢᱮᱱᱟᱜ ᱛᱟᱠᱚᱣᱟ, ᱪᱮᱫᱟᱜ ᱡᱮ ᱡᱤᱞ ᱠᱚ ᱡᱚᱢ᱾ ᱟᱨ ᱟᱵᱚ ᱦᱚᱲ ᱫᱚ ᱛᱚᱣᱟ, ᱪᱟᱣᱞᱤ, ᱦᱮᱸ, ᱯᱟᱨᱢᱟᱞ ᱪᱟᱣᱞᱤ, ᱨᱟᱭᱵᱚᱱᱫᱤ ᱦᱩᱲᱩ ᱪᱟᱣᱞᱮ ᱡᱚᱢ ᱦᱚᱲ ᱟᱵᱚ ᱨᱮᱴᱟ ᱫᱚ ᱡᱩᱫᱟᱹ ᱜᱮᱛᱟᱵᱚᱱᱟ᱾ ᱟᱫᱚ ᱪᱮᱫ ᱪᱚ ᱥᱮᱫᱟᱭ ᱠᱚ ᱮᱦᱚᱵ ᱟᱠᱟᱫᱟ ᱡᱮ ᱡᱤᱞ ᱫᱚ ᱵᱟᱵᱚᱱ ᱡᱚᱢ ᱫᱟᱲᱮᱭᱟᱜᱼᱟ᱾ ᱚᱱᱟ ᱡᱤᱞ ᱡᱚᱢ ᱞᱟᱹᱜᱤᱫ ᱛᱮᱢ ᱵᱟᱲᱟᱭᱟᱢ, ᱱᱟᱱᱟ ᱯᱨᱚᱠᱟᱨ ᱤᱭᱟᱹ ᱟᱹᱜᱩᱭ ᱢᱮ, ᱢᱚᱥᱚᱞᱟ, ᱚᱱᱟ ᱥᱟᱠᱟᱢ, ᱛᱮᱡᱽᱯᱟᱛ ᱠᱚ, ᱛᱚᱵᱮᱢ ᱡᱚᱢ ᱫᱟᱲᱮᱭᱟᱜᱼᱟ, ᱟᱨ ᱵᱟᱠᱷᱟᱱ ᱵᱟᱢ ᱡᱚᱢ ᱫᱟᱲᱮᱭᱟᱜᱼᱟ᱾ ᱠᱟᱭ ᱠᱤ ᱡᱤᱞ ᱡᱚᱢ ᱦᱚᱲ ᱵᱟᱝ ᱠᱟᱱᱟ ᱵᱚᱱ, ᱟᱵᱚ ᱫᱚ ᱱᱤᱨᱟᱢᱤᱥ ᱦᱚᱲ ᱠᱟᱱᱟ ᱵᱚᱱ᱾ ᱦᱮᱸ, ᱞᱩᱠᱷᱤ ᱵᱚᱱ ᱟᱨᱡᱟᱣᱟ, ᱫᱷᱚᱱ ᱫᱟᱹᱣᱲ ᱟᱨᱡᱟᱣ ᱟᱠᱟᱫ, ᱢᱤᱦᱩ ᱢᱮᱨᱚᱢ ᱵᱚᱱ ᱫᱚᱦᱚᱭᱮᱫ ᱠᱚᱣᱟ ᱡᱚᱢ ᱞᱟᱹᱜᱤᱫ ᱛᱷᱚᱲᱤ᱾ ᱩᱱᱠᱩ ᱦᱚᱸ ᱢᱤᱫᱴᱮᱱ ᱜᱟᱹᱭ ᱨᱮᱱᱟᱜ ᱦᱚᱸ ᱛᱚᱣᱟ, ᱢᱮᱨᱚᱢ ᱦᱚᱸ ᱛᱚᱣᱟ, ᱦᱮᱸ, ᱰᱟᱝᱨᱟ ᱠᱟᱲᱟ ᱢᱟ ᱟᱵᱚᱨᱮᱱ ᱜᱚ ᱵᱟᱵᱟ ᱠᱟᱱ ᱠᱚ, ᱦᱮᱸ, ᱩᱱᱠᱩ ᱫᱚᱵᱚᱱ ᱥᱮᱵᱟᱭᱮᱫ ᱠᱚᱣᱟ᱾ ᱟᱨ ᱚᱱᱟ ᱠᱚ ᱵᱤᱠᱨᱤ ᱠᱟᱛᱮ ᱯᱚᱭᱥᱟ ᱠᱩᱲᱤ ᱵᱚᱱ ᱟᱨᱡᱟᱣ ᱮᱫᱟ᱾ ᱦᱮᱸ, ᱟᱫᱚ ᱱᱚᱜᱼᱚ ᱱᱟ ᱛᱤᱧ ᱢᱮᱱᱟ, ᱚᱱᱟ ᱫᱚ ᱡᱟᱦᱟᱸ ᱯᱚᱨᱚᱵᱽ ᱢᱟ ᱨᱮᱜᱮ ᱵᱮᱦᱟ ᱦᱮᱣᱟ ᱟᱠᱟᱫ ᱠᱷᱟᱡ, ᱥᱮᱫᱟᱭ ᱠᱚ ᱪᱟᱞᱟᱣ ᱟᱠᱟᱱ, ᱨᱳᱡᱽ ᱫᱚ ᱵᱟᱵᱚᱱ ᱯᱚᱨᱚᱵᱚᱜᱼᱟ ᱟᱨ ᱨᱳᱡᱽ ᱫᱚ ᱵᱟᱵᱚᱱ ᱵᱷᱟᱜᱽᱣᱟᱱ ᱵᱚᱱ ᱪᱚᱰᱚᱨᱮᱭᱟ᱾ ᱯᱤᱞᱪᱩ ᱦᱟᱲᱟᱢ ᱯᱤᱞᱪᱩ ᱵᱩᱲᱦᱤ ᱫᱚ ᱢᱤᱫ ᱫᱚᱢ ᱜᱤᱧ ᱪᱚᱰᱚᱨ ᱟᱠᱟᱫᱟ᱾ ᱚᱱᱟ ᱫᱤᱥᱟᱹᱭ ᱯᱮ᱾ ᱟᱜᱟᱨ ᱠᱚ ᱢᱮᱱᱟ, "ᱟᱨᱮ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱮᱦᱚᱵ ᱠᱟᱫᱟ, ᱱᱤᱛᱤᱧ ᱵᱚᱱᱫᱟ?" ᱵᱟᱝ, ᱵᱟᱝ, ᱵᱟᱹᱧ ᱵᱚᱱᱫᱟ ᱤᱧ ᱦᱚᱸ᱾ ᱢᱮᱱᱠᱷᱟᱱ ᱚᱠᱟ ᱥᱚᱢᱚᱭ, ᱚᱠᱟ ᱡᱟᱭᱜᱟ ᱨᱮᱠᱤᱱ ᱧᱩ ᱞᱮᱫᱟ, ᱚᱸᱰᱮ ᱜᱮᱵᱚᱱ ᱧᱩᱭᱟ᱾ ᱱᱤᱛ ᱠᱚ ᱢᱮᱛᱟᱜᱼᱟ ᱡᱟᱦᱮᱨ ᱛᱷᱟᱱ ᱵᱚᱱ ᱯᱩᱡᱟᱹᱜᱼᱟ, ᱛᱚ ᱡᱟᱦᱮᱨ ᱛᱷᱟᱱ ᱨᱮᱜᱮ ᱵᱚᱱ ᱯᱩᱡᱟᱹᱜᱼᱟ᱾ ᱟᱨ ᱚᱠᱚᱭ ᱯᱩᱡᱟᱹᱜᱼᱟ? ᱱᱟᱭᱠᱮ ᱜᱮ ᱯᱩᱡᱟᱹᱜᱼᱟ᱾ ᱦᱮᱸ, ᱢᱟᱹᱡᱷᱤ ᱦᱟᱲᱟᱢ ᱢᱮᱱᱟᱭ ᱛᱟᱵᱚᱱᱟ, ᱢᱟᱹᱡᱷᱤ ᱦᱟᱲᱟᱢᱮ ᱯᱩᱡᱟᱹ ᱚᱠᱟᱨᱮ? ᱢᱟᱹᱡᱷᱤ ᱛᱷᱟᱱ ᱨᱮ᱾ ᱦᱮᱸ, ᱦᱚᱦᱚᱭᱟ ᱜᱚᱰᱮᱛ, ᱵᱟ ᱛᱮᱦᱮᱧ ᱫᱚ ᱱᱚᱣᱟ ᱠᱟᱱ ᱛᱟᱵᱚᱱᱟ, ᱮᱨᱚᱜ ᱠᱟᱱᱟ, ᱡᱟᱦᱮᱨ ᱯᱩᱡᱟᱹ ᱠᱟᱱᱟ, ᱵᱟᱦᱟ ᱯᱩᱡᱟᱹ ᱠᱟᱱ ᱛᱟᱵᱚᱱᱟ᱾ ᱚᱱᱟ ᱨᱮᱜᱮ ᱦᱟᱨ ᱪᱤᱡᱽ ᱯᱩᱨᱵᱚᱡᱽ ᱠᱚ ᱱᱚᱝᱠᱟ ᱠᱚ ᱵᱮᱱᱟᱣ ᱟᱹᱜᱩ ᱟᱠᱟᱫᱟ, ᱟᱵᱚ ᱡᱚᱢ ᱧᱩ ᱨᱮᱱᱟᱜ ᱦᱟᱨ ᱥᱚᱢᱚᱭ ᱫᱮᱣᱛᱟ ᱮᱢ ᱠᱟᱛᱮ ᱜᱮ ᱟᱵᱚ ᱵᱚᱱ ᱡᱚᱢᱟ᱾ ᱟᱫᱚ ᱢᱮᱞᱟ ᱴᱟᱺᱰᱤ ᱫᱚ ᱠᱚᱱ ᱥᱟ ᱫᱮᱣᱛᱟ ᱵᱚᱱ ᱪᱚᱰᱚᱨᱟᱭ ᱛᱮ ᱚᱸᱰᱮ ᱵᱚᱱ ᱤᱫᱤᱭᱮᱫᱟ ᱵᱚᱱ? ᱱᱚᱣᱟ ᱫᱚ ᱵᱷᱩᱞ ᱠᱟᱛᱷᱟ ᱠᱟᱱ ᱛᱟᱵᱚᱱᱟ᱾ ᱟᱵᱚ ᱟᱹᱰᱤ ᱵᱷᱩᱞᱤᱧ ᱵᱩᱡᱽ ᱮᱫᱟ ᱤᱧ ᱫᱚ᱾ ᱟᱯᱮ ᱦᱚᱸ ᱦᱩᱫᱤᱥ ᱛᱟᱵᱚᱱ ᱯᱮ᱾ ᱦᱮᱸ, ᱟᱨ ᱚᱱᱟ ᱤᱫᱤ ᱠᱟᱛᱮ ᱚᱸᱰᱮ ᱵᱚᱱ ᱯᱚᱭᱥᱟ ᱟᱨᱡᱟᱣ ᱞᱟᱹᱜᱤᱫ ᱛᱮᱫᱚ ᱪᱟᱥ ᱢᱮ, ᱵᱮᱸᱜᱟᱲ, ᱵᱤᱞᱟᱹᱛᱤ, ᱚᱱᱟ ᱦᱚᱸᱵᱚᱱ ᱤᱫᱤ ᱫᱟᱲᱮᱭᱟᱜᱼᱟ᱾ ᱠᱳᱭ ᱡᱟᱹᱨᱩᱨᱤ ᱵᱟᱝ ᱠᱟᱱᱟ᱾ ᱢᱟᱛᱠᱚᱢ ᱫᱚᱵᱚᱱ ᱦᱟᱞᱟᱝ ᱜᱮᱭᱟ᱾ ᱢᱟᱛᱠᱚᱢ ᱨᱮᱱᱟᱜ ᱜᱩᱱ ᱱᱤᱱᱟᱹᱜ ᱢᱮᱱᱟᱜᱼᱟ, ᱟᱸᱫᱟᱜ ᱠᱟᱛᱮ ᱡᱚᱢ ᱢᱮ, ᱛᱤᱠᱤ ᱠᱟᱛᱮ ᱡᱚᱢ ᱢᱮ᱾ ᱠᱳᱭ ᱡᱟᱹᱨᱩᱨᱤ ᱵᱟᱝ ᱠᱟᱱᱟ ᱡᱮ ᱯᱟᱹᱣᱨᱟᱹ ᱵᱮᱱᱟᱣ ᱠᱟᱛᱮ ᱟᱹᱠᱷᱨᱤᱧ ᱞᱮᱠᱷᱟᱱ ᱯᱚᱭᱥᱟ ᱦᱩᱭᱩᱜᱼᱟ᱾ ᱢᱟᱛᱠᱚᱢ ᱞᱟᱴᱷᱟ ᱠᱚ ᱢᱮᱱᱮᱫ ᱛᱮ ᱥᱮᱫᱟᱭ, ᱚᱱᱟᱢ ᱡᱚᱢ ᱞᱮᱠᱷᱟᱱ ᱵᱟᱝ ᱟᱹᱰᱤ ᱢᱚᱡᱽ ᱦᱚᱲᱢᱚ, ᱡᱟᱦᱟᱸᱭ ᱢᱚᱡᱽ ᱥᱚᱨᱤᱨ ᱛᱟᱦᱮᱱ ᱛᱟᱭᱟ ᱩᱱᱤ ᱜᱮ ᱦᱟᱡᱟᱢ ᱫᱟᱲᱮᱭᱟᱜᱼᱟ᱾ ᱱᱟᱦᱟᱜ ᱡᱩᱜᱽ ᱦᱚᱲ ᱫᱚ ᱵᱟᱠᱚ ᱡᱚᱢ ᱫᱟᱲᱮᱭᱟᱜᱼᱟ ᱢᱟᱛᱠᱚᱢ ᱞᱟᱴᱷᱟ᱾ ᱚᱱᱟ ᱤᱭᱟᱹᱛᱮ ᱢᱟᱛᱠᱚᱢ ᱦᱚᱸ ᱟᱹᱰᱤ ᱜᱩᱱᱢᱟᱱ ᱪᱤᱡᱽ ᱠᱟᱱ ᱜᱮᱭᱟ᱾ ᱟᱨ ᱟᱵᱚ ᱵᱚᱱ ᱵᱩᱡᱷᱟᱹᱣ ᱧᱟᱢᱟ, ᱦᱮᱸ, ᱟᱛᱳ ᱨᱮ ᱞᱟᱥᱟᱲ ᱦᱟᱛᱟᱝ ᱯᱩᱨᱩᱫᱷᱩᱞ ᱢᱮᱱᱟᱜ ᱠᱚ ᱛᱟᱵᱚᱱᱟ, ᱢᱟᱹᱡᱷᱤ ᱦᱟᱲᱟᱢ ᱢᱮᱱᱟᱭᱟ, ᱱᱟᱭᱠᱮ ᱢᱮᱱᱟᱭᱟ, ᱡᱚᱜᱽ ᱢᱟᱹᱡᱷᱤ ᱢᱮᱱᱟᱭᱟ, ᱱᱩᱠᱩ ᱦᱚᱸ ᱯᱩᱡᱟᱹ ᱨᱮ ᱵᱚᱱ ᱜᱚᱲᱚ ᱟᱠᱚᱣᱟ ᱟᱨ ᱩᱱᱠᱩ ᱵᱚᱱ ᱢᱟᱱᱟᱣ ᱜᱟᱱᱟᱣ ᱠᱚᱣᱟ᱾ ᱪᱮᱫ ᱞᱮᱠᱟ ᱥᱟᱹᱜᱟᱹᱭ ᱢᱮᱱᱟᱜ ᱛᱟᱵᱚᱱᱟ, ᱚᱱᱠᱟ ᱵᱚᱱ ᱦᱚᱦᱚ ᱡᱚᱝ᱾ ᱟᱨ ᱟᱵᱚ ᱱᱚᱣᱟ ᱥᱚᱢᱟᱡᱽ ᱫᱚ ᱱᱚᱣᱟ ᱤᱭᱟᱹᱛᱮ ᱵᱮᱱᱟᱣ ᱠᱟᱱᱟ ᱡᱮ ᱟᱵᱚ ᱫᱚ ᱢᱤᱫ ᱥᱚᱢᱟᱡᱽ ᱨᱮᱱ ᱦᱚᱲ ᱠᱟᱱᱟ ᱵᱚᱱ᱾ ᱵᱟᱵᱚ ᱢᱮᱱᱟ ᱟᱞᱟᱜᱽ ᱟᱞᱟᱜᱽ ᱫᱚ᱾ ᱵᱤᱦᱟ ᱥᱟᱫᱤ ᱞᱟᱹᱜᱤᱫ ᱦᱮᱨᱵᱟᱢ, ᱴᱩᱰᱩ, ᱢᱩᱨᱢᱩ ᱵᱮᱱᱟᱣ ᱠᱟᱱᱟ, ᱢᱮᱱᱠᱷᱟᱱ ᱮᱠ ᱯᱚᱨᱤᱵᱟᱨ ᱠᱟᱱᱟ ᱵᱚᱱ᱾ ᱟᱨ ᱢᱤᱫ ᱯᱚᱨᱤᱵᱟᱨ ᱵᱮᱱᱟᱣ ᱠᱟᱛᱮ ᱢᱤᱫ ᱠᱟᱫᱚᱢ ᱥᱮ ᱠᱟᱫᱚᱢ ᱢᱤᱞᱟᱹᱣ ᱠᱟᱛᱮ ᱵᱚᱱ ᱪᱟᱞᱟᱜᱼᱟ, ᱛᱚᱵᱮ ᱜᱮ ᱟᱵᱚᱣᱟᱜ ᱥᱩᱠ ᱟᱨ ᱫᱩᱠ, ᱫᱩᱠ ᱵᱚᱱ ᱞᱟᱜᱟ ᱫᱟᱲᱮᱭᱟᱜᱼᱟ, ᱥᱩᱠ ᱛᱮᱵᱚᱱ ᱥᱟᱱᱛᱤ ᱵᱚᱱ ᱛᱟᱦᱮᱸ ᱫᱟᱲᱮᱭᱟᱜᱼᱟ᱾ ᱚᱱᱟ ᱤᱭᱟᱹᱛᱮ ᱤᱧ ᱫᱚ ᱱᱤᱭᱟᱹᱜᱤᱧ ᱢᱮᱱᱟ, ᱱᱚᱣᱟ ᱟᱹᱛᱩ ᱨᱮ ᱢᱚᱦᱤᱞᱟ ᱥᱚᱢᱤᱛᱤ ᱪᱟᱞᱟᱜ ᱠᱟᱱ ᱜᱮᱭᱟ ᱥᱮ? ᱪᱟᱞᱟᱜ ᱠᱟᱱ ᱛᱟᱯᱮ ᱥᱮ ᱵᱟᱝ? ᱞᱟᱹᱭ ᱛᱟᱵᱚᱱ ᱯᱮ ᱛᱷᱚᱲᱟ᱾ ᱪᱟᱞᱟᱜ ᱠᱟᱱ ᱜᱮᱭᱟ, ᱴᱷᱤᱠ᱾ ᱥᱠᱩᱞ ᱦᱚᱸ ᱢᱮᱱᱟᱜ ᱜᱮᱭᱟ, ᱥᱠᱩᱞ ᱦᱚᱸ ᱨᱮᱦᱚᱸ ᱟᱵᱚᱣᱟᱜ ᱠᱟᱱ ᱜᱮᱭᱟ, ᱚᱸᱰᱮ ᱦᱚᱸ ᱥᱚᱪᱤᱵᱽ ᱩᱪᱤᱵᱽ ᱢᱮᱱᱟᱜ ᱠᱚᱣᱟ, ᱚᱫᱷᱭᱚᱠᱥ ᱠᱚ ᱪᱩᱱᱟᱹᱣ ᱠᱟᱱ ᱥᱮ, ᱜᱤᱫᱽᱨᱟᱹ ᱠᱚ ᱯᱟᱲᱦᱟᱜ ᱠᱟᱱ ᱵᱟᱠᱚ ᱯᱟᱲᱦᱟᱜ, ᱚᱱᱟ ᱦᱚᱸ ᱡᱟᱸᱪ ᱛᱟᱵᱚᱱ ᱯᱮ᱾ ᱦᱮᱸ, ᱟᱨ ᱡᱚᱛᱚ ᱦᱚᱲ ᱢᱤᱞᱟᱹᱣ ᱛᱮᱜᱮ ᱵᱚᱱ ᱠᱟᱹᱢᱤᱭᱟ᱾ ᱱᱤᱛᱚᱜ ᱪᱟᱥ ᱨᱮ ᱫᱷᱮᱭᱟᱱ ᱵᱚᱱ ᱮᱢᱚᱜᱼᱟ᱾ ᱱᱤᱛᱚᱜ ᱡᱷᱮᱸᱴ ᱛᱮᱦᱮᱧ 2 ᱫᱤᱱ ᱥᱮ ᱛᱤᱱᱟᱹᱜ ᱫᱤᱱ ᱦᱩᱭᱱᱟ, 13 ᱡᱷᱮᱸᱴ ᱨᱮ ᱨᱳᱦᱱᱤ ᱯᱟᱲᱟᱜᱼᱟ᱾ ᱨᱳᱦᱱᱤ ᱨᱮ, ᱨᱳᱦᱱᱤ ᱟᱯᱷᱚᱨ ᱮᱢ ᱟᱯᱷᱚᱨᱟ, ᱪᱟᱥᱟ ᱥᱮᱫ ᱤᱧ ᱤᱫᱤᱭᱮᱫ ᱛᱟᱵᱚᱱᱟ᱾ ᱛᱚ ᱟᱹᱰᱤ ᱢᱚᱡᱽ ᱡᱚᱛᱚ ᱵᱚᱱ ᱟᱯᱷᱚᱨ ᱞᱮᱠᱷᱟᱱ ᱰᱟᱹᱝᱨᱤ ᱠᱚᱵᱚᱱ ᱥᱟᱢᱵᱲᱟᱣ ᱠᱚᱣᱟ, ᱪᱟᱥᱟ ᱥᱮᱫ ᱵᱚᱱ ᱫᱷᱮᱭᱟᱱ ᱵᱚᱱ ᱮᱢᱟ᱾ ᱴᱷᱤᱠ ᱜᱮᱭᱟ, ᱛᱚᱵᱮ ᱤᱱᱟᱹ ᱢᱮᱱ ᱠᱟᱛᱮ ᱜᱮ ᱤᱧ ᱫᱚ ᱵᱟᱹᱭ ᱵᱟᱹᱭ ᱛᱮ ᱢᱩᱪᱟᱹᱫ ᱮᱫ ᱛᱟᱵᱚᱱᱟ᱾ ᱟᱨ ᱱᱚᱣᱟ ᱨᱮ ᱩᱱᱠᱩ ᱠᱚ ᱢᱮᱱ ᱨᱮᱭᱟᱜ ᱢᱮᱱᱟᱜ ᱠᱚᱣᱟ, ᱩᱱᱠᱩ ᱠᱚ ᱢᱮᱱ ᱫᱟᱲᱮᱭᱟᱜᱼᱟ᱾ ᱦᱮᱸ, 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 ᱴᱷᱤᱠ, ᱴᱷᱤᱠ, ᱵᱟᱥ, ᱴᱷᱤᱠ᱾